ᱥᱟᱹᱨᱤ ᱫᱷᱚᱨᱚᱢ, ᱥᱟᱹᱨᱤ ᱢᱟᱱᱚᱛ ᱡᱚᱦᱟᱨ ᱜᱮ ᱢᱟᱹᱱᱤᱠ ᱵᱟᱹᱵᱩ᱾ ᱡᱚᱦᱟᱨ ᱜᱮ᱾ ᱦᱮᱸ, ᱱᱚᱜᱼᱚᱭ ᱡᱮ ᱟᱞᱮ ᱱᱚᱣᱟ ᱯᱚᱥᱪᱤᱢ ᱵᱟᱝᱞᱟ ᱯᱩᱨᱩᱞᱤᱭᱟᱹ ᱡᱮᱞᱟ ᱵᱟᱱᱫᱚᱣᱟᱱ ᱛᱷᱟᱱᱟ ᱥᱚᱵᱚᱨ ᱵᱟᱡᱟᱨ ᱟᱹᱛᱩ ᱱᱚᱜᱼᱚᱭ ᱥᱮᱴᱮᱨ ᱟᱠᱟᱱᱟ, ᱪᱤᱠᱟᱹᱛᱮᱢ ᱛᱩᱱᱠᱷᱤ ᱛᱚᱞᱟᱥ ᱠᱟᱛᱮᱢ ᱧᱟᱢ ᱠᱮᱫ ᱞᱮᱭᱟ? ᱴᱷᱤᱠ᱾ ᱟᱨ ᱤᱧ ᱫᱚ ᱱᱚᱝᱠᱟ ᱚᱲᱟᱜ ᱨᱮ ᱢᱳᱵᱟᱭᱤᱞ ᱤᱧ ᱧᱮᱞ ᱵᱟᱲᱟᱭᱮᱫ ᱛᱟᱦᱮᱱᱟ, ᱟᱨ ᱥᱮᱛᱟᱜ ᱵᱮᱞᱟ ᱴᱟᱭᱤᱢ ᱨᱮ᱾ ᱟᱫᱚ ᱢᱤᱫ ᱤᱭᱩᱴᱩᱵᱽ ᱚᱱᱟᱧ ᱥᱟᱨᱪ ᱠᱟᱛᱮᱧ ᱧᱮᱞᱮᱫ ᱠᱟᱱᱟ ᱡᱮ ᱱᱚᱣᱟ ᱥᱚᱦᱚᱨ ᱵᱟᱡᱟᱨ ᱵᱟᱱᱫᱚᱣᱟᱱ ᱯᱩᱨᱩᱞᱤᱭᱟᱹ ᱨᱮᱱᱟᱜ ᱠᱟᱛᱷᱟ ᱛᱷᱚᱲᱟᱧ ᱧᱮᱞ ᱠᱮᱫᱟ ᱤᱭᱩᱴᱩᱵᱽ ᱨᱮ᱾ ᱟᱫᱚ ᱤᱱᱠᱟ ᱛᱮᱜᱮ ᱤᱧ ᱫᱚᱧ ᱵᱟᱲᱟᱭ ᱠᱮᱫᱟ᱾ ᱵᱟᱲᱟᱭ ᱠᱟᱛᱮᱫ ᱱᱚᱣᱟ ᱫᱚ ᱦᱩᱭᱩᱜ ᱠᱟᱱᱟ, ᱱᱚᱣᱟ ᱧᱟᱢ ᱫᱚ ᱱᱟᱦᱟᱜ ᱦᱩᱭᱩᱜ ᱠᱟᱱᱟ 2023᱾ 2/4/2023 ᱨᱮ᱾ ᱱᱤᱭᱟᱹ ᱫᱚᱧ ᱧᱟᱢ ᱯᱩᱨᱟᱹᱣ ᱠᱟᱫᱟ ᱟᱨᱠᱤ, ᱱᱚᱣᱟ ᱠᱷᱚᱵᱚᱨ᱾ ᱛᱟᱨᱯᱚᱨᱮ ᱤᱭᱟᱹ ᱠᱟᱛᱮᱧ ᱦᱮᱡ ᱮᱱᱟ, ᱱᱚᱰᱮᱧ ᱥᱮᱴᱮᱨ ᱮᱱᱟ᱾ ᱟᱨ ᱱᱩᱭ ᱟᱵᱚ ᱵᱚᱱ ᱧᱮᱞᱮ ᱠᱟᱱ ᱫᱟᱫᱟ ᱟᱵᱚᱨᱮᱱ ᱴᱤᱠᱟᱹᱨᱟᱢ, ᱟᱨ ᱱᱩᱭ ᱥᱚᱸᱜᱮ ᱤᱧᱟᱹᱜ ᱩᱯᱨᱩᱢ ᱦᱩᱭᱱᱟ᱾ ᱯᱮᱦᱞᱮ ᱵᱟᱨ ᱯᱩᱨᱩᱞᱤᱭᱟ ᱡᱟᱱᱟᱢ, ᱤᱥᱠᱮ ᱵᱟᱫ 23 ᱵᱚᱪᱷᱚᱨ ᱨᱮ ᱱᱚᱰᱮᱧ ᱥᱮᱴᱮᱨ ᱠᱟᱱᱟ᱾ ᱵᱟᱹᱧ ᱵᱟᱲᱟᱭ ᱠᱟᱱ ᱛᱟᱦᱮᱱᱟ ᱯᱩᱨᱩᱞᱤᱭᱟᱹ ᱛᱤᱱᱟᱹᱜ ᱥᱟᱺᱜᱤᱧ ᱨᱮ ᱛᱟᱦᱮᱸ ᱠᱟᱱᱟ᱾ ᱟᱨ ᱱᱚᱣᱟ ᱟᱹᱛᱩ ᱪᱮᱫ ᱠᱟᱱᱟ? ᱥᱚᱵᱚᱨ ᱵᱟᱡᱟᱨ᱾ ᱥᱚᱵᱚᱨ ᱵᱟᱡᱟᱨ ᱱᱚᱰᱮᱧ ᱥᱮᱴᱮᱨ ᱠᱟᱱᱟ᱾ ᱟᱹᱰᱤ ᱢᱚᱡᱽ ᱱᱩᱠᱩ ᱟᱥ ᱟᱨ ᱵᱷᱚᱨᱥᱟ ᱱᱚᱣᱟ ᱯᱚᱨᱤᱵᱟᱨ ᱥᱚᱢᱚᱛ ᱛᱮ ᱟᱨ ᱥᱟᱱᱟᱢ ᱯᱚᱨᱤᱵᱟᱨ ᱨᱮᱱ ᱠᱚ ᱥᱟᱱᱟᱢ ᱛᱮ ᱟᱹᱰᱤ ᱢᱚᱡᱽ ᱤᱧ ᱥᱟᱨᱦᱟᱣᱮᱫ ᱠᱚᱣᱟ᱾ ᱟᱨ ᱫᱤᱥᱚᱢ ᱯᱮᱲᱟ ᱟᱨ ᱜᱟᱛᱮ ᱠᱚ ᱥᱟᱶ ᱟᱯᱮ ᱦᱚᱸ ᱥᱟᱱᱟᱢ ᱠᱚᱧ ᱥᱟᱨᱦᱟᱣ ᱯᱮᱭᱟ᱾ ᱩᱛᱛᱚᱨ ᱫᱤᱱᱟᱡᱽᱯᱩᱨ ᱠᱷᱚᱱ ᱤᱧ ᱫᱩᱧ ᱦᱮᱡ ᱠᱟᱱ ᱛᱟᱵᱚᱱᱟ᱾ ᱟᱢᱟᱜ ᱧᱩᱛᱩᱢ ᱞᱟᱹᱭ ᱛᱟᱵᱚᱱ ᱢᱮ᱾ ᱤᱧᱟᱹᱜ ᱫᱚ ᱢᱟᱱᱤᱠ ᱠᱩᱢᱟᱨ ᱥᱚᱨᱮᱱ᱾ ᱟᱹᱛᱩ? ᱟᱹᱛᱩ ᱫᱚ ᱦᱩᱭᱩᱜ ᱠᱟᱱᱟ ᱢᱚᱦᱤᱱᱚᱜᱚᱨ, ᱟᱨ ᱛᱷᱟᱱᱟ ᱦᱩᱭᱩᱜ ᱠᱟᱱᱟ ᱠᱟᱞᱤᱭᱟᱜᱚᱸᱡᱽ, ᱡᱮᱞᱟ ᱛᱤᱧ ᱫᱚ ᱩᱛᱛᱚᱨ ᱫᱤᱱᱟᱡᱽᱯᱩᱨ᱾ ᱟᱪᱪᱷᱟ, ᱱᱚᱜᱼᱚᱭ ᱡᱮ ᱢᱤᱫ ᱥᱮᱨᱢᱟ ᱦᱩᱭᱮᱱ ᱛᱟᱢᱟ, ᱛᱚ ᱦᱚᱸᱜᱼᱚᱭ ᱡᱮ ᱤᱭᱩᱴᱩᱵᱽ ᱛᱟᱞᱟ ᱛᱮᱜᱮ ᱨᱟᱱ ᱠᱚᱢ ᱡᱚᱢ ᱵᱟᱲᱟ ᱠᱮᱫᱟ, ᱡᱚᱢ ᱦᱚᱪᱚᱭᱮᱫ ᱠᱚᱣᱟᱢ, ᱛᱚ ᱪᱮᱫ ᱞᱮᱠᱟᱢ ᱵᱩᱡᱷᱟᱹᱣ ᱮᱫᱟ? ᱱᱚᱣᱟ ᱯᱨᱚᱭᱳᱜᱽ ᱠᱟᱛᱮ ᱫᱚ ᱟᱞᱮ ᱫᱚ ᱟᱹᱰᱤ ᱟᱭᱢᱟ ᱯᱨᱚᱭᱳᱜᱽ ᱠᱮᱫᱟᱞᱮ᱾ ᱟᱨ ᱯᱨᱚᱭᱳᱜᱽ ᱫᱚ ᱮᱴᱟᱜ ᱮᱴᱟᱜ ᱨᱟᱱ ᱞᱮ ᱡᱚᱢᱮᱫ ᱠᱟᱱ ᱛᱟᱦᱮᱱᱚᱜ ᱜᱮᱭᱟ ᱞᱟᱦᱟ ᱠᱷᱚᱱᱟᱜ ᱰᱟᱠᱛᱟᱨᱟᱜ ᱠᱚ᱾ ᱛᱚ ᱤᱥᱠᱮ ᱵᱟᱫ ᱚᱱᱟ ᱢᱟᱲᱟᱝ ᱨᱮ ᱚᱱᱟᱞᱮ ᱵᱟᱹᱜᱤᱭᱮᱫᱟ᱾ ᱵᱟᱹᱜᱤ ᱠᱟᱛᱮᱫ ᱟᱫᱚ ᱡᱟᱦᱟᱸ ᱫᱚ ᱱᱚᱜᱼᱚᱭ ᱡᱮ ᱚᱞ ᱟᱠᱟᱱ ᱥᱮ ᱱᱚᱜᱼᱚᱭ ᱥᱟᱵ ᱟᱠᱟᱫ ᱵᱚᱛᱚᱞ, ᱟᱨ ᱱᱤᱭᱟᱹ ᱵᱚᱛᱚᱞ ᱨᱮᱱᱟᱜ ᱟᱞᱮ ᱴᱷᱤᱠᱟᱹᱱᱟ ᱯᱚᱨᱤᱪᱚᱭ ᱞᱮ ᱧᱟᱢ ᱠᱮᱫᱟ ᱱᱩᱭ ᱟᱵᱚᱨᱮᱱ ᱴᱤᱠᱟᱹᱨᱟᱢ ᱫᱟᱫᱟ ᱴᱷᱮᱡ ᱜᱮ᱾ ᱟᱨ ᱵᱟᱰᱟᱭ ᱠᱮᱫᱟᱞᱮ ᱡᱮ ᱨᱟᱱ ᱧᱟᱢᱚᱜ ᱠᱟᱱᱟ, ᱟᱨ ᱚᱱᱠᱟ ᱞᱮᱠᱟᱛᱮ ᱟᱥ ᱵᱷᱚᱨᱥᱟ ᱫᱤᱞ ᱫᱟᱲᱮ ᱥᱟᱞᱟᱜ ᱛᱮ ᱟᱨᱞᱮ ᱥᱮᱴᱮᱨᱱᱟ᱾ ᱟᱨ ᱚᱱᱠᱟ ᱛᱮᱜᱮ ᱱᱚᱣᱟ ᱨᱟᱱ ᱱᱚᱰᱮ ᱠᱷᱚᱡ ᱟᱞᱮ ᱧᱟᱢ ᱠᱟᱛᱮ ᱞᱮ ᱡᱚᱢ ᱪᱩᱠᱟᱹᱣ ᱠᱮᱫᱟ᱾ ᱟᱨ ᱥᱟᱹᱨᱤᱜᱮ ᱟᱞᱮ ᱦᱚᱲᱢᱚ ᱦᱟᱹᱴᱤᱧ ᱟᱹᱰᱤ ᱱᱟᱯᱟᱭ ᱵᱟ ᱢᱚᱡᱽ ᱢᱮᱱᱟᱜ ᱛᱟᱞᱮᱭᱟ᱾ ᱟᱨ ᱱᱤᱛ ᱦᱚᱸ ᱫᱷᱟᱹᱵᱤᱡ ᱦᱚᱸ ᱢᱚᱡᱽ ᱜᱮ ᱢᱮᱱᱟᱜᱼᱟ᱾ ᱟᱨ ᱥᱟᱱᱟᱢ ᱜᱟᱛᱮ ᱯᱮᱲᱟ ᱠᱚ ᱟᱨ ᱫᱤᱥᱚᱢ ᱨᱮᱱ ᱥᱟᱱᱟᱢ ᱵᱚᱭᱦᱟ ᱢᱤᱥᱨᱟ ᱠᱚ ᱞᱟᱹᱜᱤᱫ ᱛᱮᱜᱮ ᱟᱨ ᱱᱤᱭᱟᱹ ᱨᱟᱱ ᱫᱚ ᱟᱹᱰᱤ ᱢᱚᱡᱟᱜ ᱠᱟᱱ ᱛᱟᱵᱚᱱᱟ ᱢᱤᱫᱴᱮᱱ ᱟᱵᱚ ᱵᱟᱠᱷᱨᱟ ᱫᱚ, ᱵᱟ ᱵᱤᱵᱷᱤᱱᱱᱚ ᱨᱳᱜᱽ ᱨᱮ ᱠᱟᱹᱢᱤᱭᱮᱫᱟ᱾ ᱪᱮᱫ ᱠᱚ? ᱡᱚᱛᱚ ᱨᱚᱠᱚᱢᱟᱜ, ᱜᱮᱥ ᱠᱚᱨᱮᱱᱟᱜ, ᱫᱷᱟᱹᱛᱩ ᱠᱚᱨᱮᱱᱟᱜ, ᱡᱚᱨᱟ ᱠᱮᱱᱥᱟᱨ ᱠᱚᱨᱮᱱᱟᱜ, ᱦᱟᱭ ᱯᱨᱮᱥᱟᱨ ᱨᱮᱱᱟᱜ᱾ ᱱᱤᱭᱟᱹ ᱠᱚ ᱦᱩᱭᱩᱜ ᱛᱟᱵᱚᱱᱟ, ᱡᱮᱢᱚᱱ ᱟᱵᱚᱣᱟᱜ ᱞᱤᱵᱷᱟᱨ ᱴᱷᱤᱠ ᱴᱷᱟᱠᱮ ᱫᱚᱦᱚᱭᱟ, ᱦᱟᱭ ᱯᱨᱮᱥᱟᱨ, ᱞᱳ ᱯᱨᱮᱥᱟᱨ, ᱥᱟᱱᱟᱢᱟᱜ ᱜᱮ ᱱᱚᱣᱟ ᱠᱚᱦᱚᱸᱭ ᱠᱟᱹᱢᱤᱭᱮᱫ ᱛᱟᱵᱚᱱᱟ᱾ ᱡᱮᱢᱚᱱ ᱥᱟᱫᱟ ᱥᱤᱨᱟᱯ, ᱵᱟᱫᱷᱚᱠ ᱨᱮᱱᱟᱜ ᱟᱹᱰᱤ ᱢᱚᱡᱽ, ᱟᱹᱰᱤ ᱵᱮᱥ ᱱᱚᱣᱟ ᱨᱟᱱ ᱫᱚ᱾ ᱵᱮᱵᱚᱦᱟᱨ ᱛᱟᱵᱚᱱ ᱯᱮ ᱟᱵᱚ ᱜᱟᱛᱮ ᱯᱮᱲᱟ ᱫᱤᱥᱚᱢ ᱵᱚᱭᱦᱟ ᱠᱚ᱾ ᱯᱨᱚᱛᱤ ᱱᱚᱜᱼᱚᱭ ᱰᱟᱠᱛᱟᱨ ᱨᱟᱱ ᱵᱚᱱ ᱡᱚᱢᱮᱫ ᱠᱟᱱᱟ ᱠᱤᱨᱤᱧ ᱠᱟᱛᱮ, ᱟᱨ ᱚᱱᱠᱟ ᱜᱮ ᱟᱵᱚ ᱱᱚᱜᱼᱚᱭ ᱵᱤᱨ ᱵᱩᱨᱩ ᱫᱟᱨᱮ ᱨᱟᱱ, ᱵᱤᱨ ᱵᱩᱨᱩ ᱫᱟᱨᱮ ᱨᱟᱱ ᱥᱤᱨᱡᱚᱱ ᱵᱟᱵᱟᱭ ᱥᱤᱨᱡᱚᱱ ᱟᱠᱟᱫᱟ᱾ ᱟᱨ ᱛᱤᱦᱤᱧ ᱫᱚ ᱴᱤᱠᱟᱹᱨᱟᱢᱟᱜ ᱫᱟᱫᱟ ᱨᱮ ᱛᱤᱦᱤᱧ ᱚᱱᱟ ᱞᱮᱠᱟᱛᱮ ᱩᱯᱮᱞ ᱟᱠᱟᱱᱟ, ᱢᱤᱫᱴᱮᱱ ᱟᱵᱚᱨᱮᱱ ᱢᱤᱫᱴᱮᱱ ᱜᱚᱲᱚ ᱫᱟᱲᱮᱭ ᱮᱢ ᱟᱠᱟᱱᱟ, ᱥᱮ ᱫᱤᱥᱚᱢ ᱨᱮ ᱯᱟᱥᱱᱟᱜ ᱠᱟᱱ ᱱᱚᱣᱟ ᱠᱟᱛᱷᱟ ᱠᱚ ᱜᱤᱫᱟᱹᱨ ᱯᱤᱫᱟᱹᱨ ᱥᱟᱱᱟᱢ ᱠᱚ ᱱᱚᱣᱟ ᱨᱟᱱ ᱵᱮᱵᱚᱦᱟᱨ ᱯᱮ ᱟᱨ ᱡᱚᱢ ᱦᱚᱪᱚ ᱠᱚᱯᱮ, ᱢᱮᱱᱠᱷᱟᱱ ᱨᱳᱜᱽ ᱟᱡᱟᱨ ᱠᱷᱚᱱ ᱡᱤᱣᱮᱫ ᱟᱨ ᱵᱟᱧᱪᱟᱣ ᱵᱚᱱ ᱛᱟᱦᱮᱱᱟ᱾ ᱢᱮᱱᱫᱟᱭ ᱱᱚᱰᱮ ᱟᱨᱦᱚᱸ ᱡᱮ ᱟᱯᱮᱭᱟᱜ ᱞᱮᱵᱷᱟᱨ ᱡᱩᱫᱤ ᱢᱚᱡᱽ ᱢᱮᱱᱟᱜᱼᱟ, ᱟᱯᱮ ᱞᱮᱵᱷᱟᱨ ᱡᱩᱫᱤ ᱢᱚᱡᱽ ᱯᱮ ᱫᱚᱦᱚᱭᱟ, ᱛᱟᱦᱚᱞᱮ ᱟᱵᱚ ᱛᱟᱦᱚᱞᱮ ᱪᱮᱫ ᱵᱚᱱ ᱪᱤᱠᱟᱹᱭᱟ? ᱱᱤᱭᱟᱹ ᱨᱟᱱ ᱵᱚᱱ ᱤᱥᱛᱮᱢᱟᱞᱟ ᱟᱨ ᱵᱚᱱ ᱡᱚᱢᱟ᱾ ᱤᱥᱠᱮ ᱵᱟᱫ ᱪᱮᱫ ᱮ ᱢᱮᱱᱫᱟ ᱡᱮ ᱞᱮᱵᱷᱟᱨ ᱟᱜᱮ ᱫᱚ ᱢᱚᱡᱽ ᱛᱟᱢ, ᱢᱮᱱᱠᱷᱟᱱ ᱫᱤᱥᱚᱢ ᱡᱚᱛᱚ ᱢᱚᱡᱽ ᱜᱮᱭᱟ᱾ ᱞᱮᱵᱷᱟᱨ ᱡᱩᱫᱤ ᱟᱢᱟᱜ ᱵᱟᱝ ᱴᱷᱤᱠᱟ, ᱢᱮᱱᱠᱷᱟᱱ ᱫᱤᱥᱚᱢ ᱫᱚ ᱵᱟᱝ ᱴᱷᱤᱠᱟ᱾ ᱞᱮᱵᱷᱟᱨ ᱡᱚᱠᱷᱚᱱ ᱟᱢᱟᱜ ᱴᱷᱤᱠ ᱜᱮᱭᱟ, ᱛᱚ ᱢᱮᱱᱠᱷᱟᱱ ᱟᱢᱟᱜ ᱫᱤᱥᱚᱢ ᱦᱚᱸ ᱴᱷᱤᱠ ᱜᱮᱭᱟ᱾ ᱟᱫᱚ ᱡᱟᱠ, ᱱᱚᱜᱼᱚᱭ ᱢᱟᱱᱮ ᱜᱮᱵᱚᱱ ᱧᱮᱞ ᱠᱮᱫᱟ ᱤᱭᱩᱴᱩᱵᱽ ᱛᱟᱞᱟ ᱛᱮᱜᱮ, ᱢᱟᱱᱮ ᱴᱨᱮᱱᱤᱝ ᱟᱨ ᱯᱨᱮᱠᱴᱤᱠᱮᱞ ᱨᱮᱦᱚᱸᱭ ᱤᱭᱟᱹ ᱠᱟᱱᱟ᱾ ᱟᱨ ᱱᱚᱜᱼᱚᱭ ᱯᱷᱚᱨᱢ ᱮᱢᱚᱜ ᱦᱩᱭᱩᱜ ᱠᱟᱱᱟ, ᱚᱱᱟ ᱯᱷᱚᱨᱢ ᱨᱮ ᱯᱷᱤᱞᱟᱯ ᱢᱮ, ᱦᱮᱸ? ᱦᱮᱸ᱾ ᱯᱷᱤᱞᱟᱯ ᱦᱚᱪᱚ ᱠᱚᱢ ᱱᱚᱣᱟ ᱨᱮ ᱢᱮᱢᱵᱟᱨ ᱠᱚ᱾ ᱟᱨ ᱱᱚᱣᱟ ᱫᱚ ᱥᱟᱨᱴᱤᱯᱷᱤᱠᱮᱴ ᱞᱮ ᱮᱢᱟᱢ ᱠᱟᱱᱟ, ᱱᱚᱜᱼᱚᱭ ᱱᱚᱣᱟ ᱥᱟᱨᱴᱤᱯᱷᱤᱠᱮᱴ, ᱦᱮᱸ? ᱱᱚᱜᱼᱚ ᱱᱟ ᱥᱟᱨᱴᱤᱯᱷᱤᱠᱮᱴ ᱱᱚᱝᱠᱟ ᱟᱞᱮ ᱥᱟᱨᱡᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱮᱢᱚᱜ ᱟᱞᱮ᱾ ᱛᱚ ᱱᱚᱜᱼᱚ ᱱᱟ ᱥᱟᱨᱴᱤᱯᱷᱤᱠᱮᱴ ᱫᱚᱦᱚ ᱠᱟᱜ ᱢᱮ, ᱱᱚᱣᱟ ᱦᱟᱸᱜ ᱮᱢᱟ ᱯᱮᱭᱟᱞᱮ᱾ ᱦᱮᱸ, ᱡᱟᱦᱟᱸ ᱛᱤᱱᱟᱹᱜ ᱟᱯᱮ ᱢᱮᱱᱟᱜ ᱯᱮᱭᱟ, ᱛᱚ ᱱᱚᱜᱼᱚ ᱱᱚᱝᱠᱟ ᱮᱢᱚᱜᱼᱟ᱾ ᱛᱚ ᱱᱚᱜᱼᱚ ᱱᱟ ᱫᱚ ᱱᱤᱛᱚᱜ ᱫᱚ ᱯᱨᱩᱯᱷ ᱦᱟᱸᱜ, ᱱᱚᱣᱟ ᱯᱨᱩᱯᱷ ᱠᱚ ᱮᱢ ᱠᱟᱫᱟ ᱠᱚ, ᱛᱚ ᱱᱚᱣᱟ ᱯᱨᱩᱯᱷ ᱠᱟᱛᱮ ᱜᱷᱩᱨᱮ ᱦᱟᱸᱜ ᱯᱨᱤᱱᱴᱚᱜ ᱠᱟᱱᱟ ᱱᱚᱣᱟ, ᱡᱟᱦᱟᱸ ᱤᱭᱟᱹ ᱦᱩᱭᱩᱜᱼᱟ᱾ ᱮᱵᱚᱝ ᱱᱚᱝᱠᱟ ᱥᱟᱱᱛᱟᱲ ᱟᱵᱚ ᱦᱩᱭᱩᱜ ᱠᱟᱱᱟ ᱱᱚᱰᱮ ᱥᱟᱨᱡᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ, ᱱᱚᱰᱮ ᱥᱚᱢᱯᱟᱫᱤᱠᱟ ᱢᱮᱱᱟᱭᱟ ᱥᱨᱤᱢᱚᱛᱤ ᱫᱷᱟᱱᱤ ᱦᱮᱢᱵᱨᱚᱢ, ᱟᱨ ᱥᱚᱵᱷᱟᱯᱚᱛᱤ ᱱᱤᱞᱠᱚᱢᱚᱞ ᱦᱮᱢᱵᱨᱚᱢ, ᱟᱨ ᱵᱚᱰᱤ ᱠᱚᱢᱤᱴᱤ ᱢᱮᱱᱟᱜ ᱠᱚᱣᱟ᱾ ᱛᱚ ᱤᱧ ᱫᱩᱧ ᱜᱚᱵᱮᱥᱚᱠ ᱠᱟᱱᱟ, ᱤᱭᱟᱹ ᱵᱚᱰᱤᱭᱟᱜ ᱥᱟᱱᱛᱟᱲ ᱢᱮᱰᱤᱥᱤᱱ ᱜᱚᱵᱮᱥᱚᱱᱟ ᱟᱨ ᱫᱟᱨᱮ ᱱᱟᱹᱲᱤᱭᱟᱜ ᱜᱚᱵᱮᱥᱚᱠ᱾ ᱛᱚ ᱥᱟᱱᱟᱢ ᱠᱚᱜᱮᱧ ᱱᱮᱦᱚᱨ ᱟᱯᱮᱭᱟ, ᱱᱚᱝᱠᱟ ᱜᱮ ᱥᱟᱱᱟᱢ ᱡᱮᱞᱟ ᱠᱷᱚᱱ ᱥᱚᱦᱚᱨ ᱥᱮᱴᱮᱨᱚᱜ ᱛᱟᱵᱚᱱ ᱯᱮ᱾ ᱮᱵᱚᱝ ᱱᱚᱜᱼᱚᱭ ᱡᱮ ᱯᱤᱭᱳ ᱵᱚᱱᱤᱭᱟ ᱥᱟᱱᱛᱟᱲ ᱢᱮᱰᱤᱥᱤᱱ ᱛᱟᱞᱟᱛᱮ ᱥᱟᱱᱛᱟᱲ ᱠᱚᱫᱚ ᱵᱚᱱ ᱡᱩᱢᱤᱫᱚᱜᱼᱟ᱾ ᱱᱚᱰᱮ ᱜᱮ ᱮᱴᱟᱜ ᱡᱟᱭᱜᱟ ᱨᱮᱦᱚᱸ ᱟᱵᱚ ᱵᱚᱱ ᱪᱤᱠᱤᱛᱥᱟᱜ ᱠᱟᱱ ᱜᱮᱭᱟ, ᱚᱱᱠᱟ ᱜᱮ ᱚᱸᱰᱮ ᱦᱚᱸ ᱫᱟᱢ ᱵᱚᱱ ᱮᱢᱮᱫ ᱜᱮᱭᱟ᱾ ᱱᱤᱥᱪᱳᱭ ᱚᱱᱟ ᱠᱷᱚᱱ ᱫᱚ ᱡᱟᱹᱱᱤᱡ ᱠᱤᱪᱷᱩ ᱨᱮᱦᱚᱸ ᱱᱚᱰᱮ ᱫᱚ ᱠᱚᱢ ᱛᱮ ᱟᱵᱚ ᱵᱚᱱ ᱪᱮᱥᱴᱟᱭᱟ ᱡᱮ ᱡᱟᱛᱮ ᱠᱚᱨᱮ ᱟᱵᱚ ᱨᱮᱸᱜᱮᱡ ᱚᱨᱮᱡ ᱦᱚᱲ ᱠᱚᱢ ᱛᱮᱵᱚᱱ ᱧᱟᱢ ᱢᱟ᱾ ᱱᱤᱭᱟᱹ ᱠᱚ ᱢᱮᱱ ᱠᱟᱛᱮ ᱜᱮ ᱱᱤᱛᱚᱜ ᱞᱮᱠᱟ ᱫᱚ ᱢᱟᱹᱱᱤᱠ ᱵᱟᱹᱵᱩ, ᱱᱚᱜᱼᱚᱭ ᱡᱮ ᱩᱛᱛᱚᱨ ᱫᱤᱱᱟᱡᱽᱯᱩᱨ, ᱢᱚᱦᱤᱱᱚᱜᱚᱨ, ᱠᱟᱞᱤᱭᱟᱜᱚᱸᱡᱽ, ᱩᱛᱛᱚᱨ ᱫᱤᱱᱟᱡᱽᱯᱩᱨ ᱠᱷᱚᱱ ᱦᱮᱡ ᱠᱟᱱ ᱛᱟᱵᱚᱱᱟ᱾ ᱚᱱᱟᱛᱮ ᱟᱞᱮ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ ᱥᱚᱫᱚᱨ ᱵᱟᱡᱟᱨ ᱵᱟᱱᱫᱚᱣᱟᱱ ᱯᱩᱨᱩᱞᱤᱭᱟᱹ ᱯᱟᱦᱴᱟ ᱥᱮᱱ ᱠᱷᱚᱱ ᱟᱨ ᱤᱧ ᱵᱤᱥᱥᱚ ᱥᱟᱹᱨᱤ ᱫᱷᱚᱨᱚᱢ ᱯᱨᱚᱪᱟᱨ ᱜᱚᱵᱮᱥᱚᱠ ᱴᱤᱠᱟᱹ ᱦᱮᱢᱵᱨᱚᱢ ᱯᱟᱦᱴᱟ ᱥᱮᱱ ᱠᱷᱚᱱ ᱢᱟᱱᱤᱠ ᱥᱚᱨᱮᱱ ᱵᱟᱹᱵᱩ ᱟᱹᱰᱤ ᱟᱹᱰᱤ ᱥᱟᱨᱦᱟᱣ᱾ ᱟᱨ ᱥᱟᱨᱦᱟᱣ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱥᱟᱱᱟᱢ ᱠᱚᱜᱮ ᱤᱧ ᱯᱟᱦᱴᱟ ᱠᱷᱚᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱨ ᱫᱚᱥᱟᱨ ᱠᱟᱨᱛᱮ ᱢᱟᱱᱤᱠ ᱵᱟᱹᱵᱩ ᱦᱚᱸ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱫᱚ ᱱᱚᱜᱼᱚᱭ ᱡᱟᱦᱟᱸ ᱪᱟᱥᱵᱟᱥ ᱯᱮ ᱧᱮᱞ ᱮᱫᱟ, ᱛᱚ ᱱᱚᱜᱼᱚ ᱱᱟ ᱪᱟᱥ ᱪᱮᱫ ᱞᱮᱠᱟ ᱠᱟᱛᱮ ᱞᱮ ᱪᱟᱥ ᱮᱫᱟ ᱢᱟᱱᱤᱠ ᱵᱟᱹᱵᱩ? ᱱᱚᱰᱮ ᱫᱚ ᱠᱳᱱᱳ ᱵᱤᱥ ᱵᱟᱞᱮ ᱮᱢᱟᱜ ᱠᱟᱱᱟ, ᱥᱟᱨ ᱵᱟᱞᱮ ᱮᱢᱟᱜ ᱠᱟᱱᱟ᱾ ᱟᱪᱪᱷᱟ᱾ ᱱᱚᱣᱟ ᱦᱚᱸ ᱢᱤᱫᱴᱮᱡ ᱨᱟᱱ ᱠᱟᱱᱟ᱾ ᱱᱚᱣᱟ ᱰᱮᱞᱤ ᱱᱚᱣᱟ ᱢᱤᱫᱴᱮᱡ ᱡᱮᱢᱚᱱ ᱨᱟᱱ ᱠᱟᱹᱴᱤᱡ ᱠᱟᱹᱴᱤᱡ ᱵᱩᱲᱤ ᱞᱮᱠᱟ ᱛᱮᱵᱚᱱ ᱡᱚᱢ ᱮᱫᱟ, ᱥᱤᱨᱟᱯ ᱞᱮᱠᱟ ᱛᱮᱵᱚᱱ ᱡᱚᱢ ᱮᱫᱟ, ᱱᱚᱣᱟ ᱦᱚᱸ ᱩᱛᱩ ᱞᱮᱠᱟᱛᱮ ᱨᱟᱱ ᱠᱟᱱᱟ᱾ ᱟᱪᱪᱷᱟ, ᱟᱪᱪᱷᱟ᱾ ᱦᱮᱸ, ᱟᱫᱚ ᱱᱚᱣᱟ ᱫᱚ ᱠᱟᱹᱴᱤᱡ ᱰᱷᱮᱨ ᱧᱚᱜ, ᱱᱚᱣᱟ ᱫᱚ ᱦᱚᱭᱛᱳ 100 ᱜᱨᱟᱢ, 200 ᱜᱨᱟᱢ ᱢᱟᱛᱨᱟ᱾ ᱡᱮᱢᱚᱱ ᱚᱱᱟ ᱨᱟᱱ ᱫᱚ ᱢᱤᱞᱤᱜᱨᱟᱢ, ᱦᱮᱸ, ᱚᱱᱟ ᱫᱚ ᱯᱷᱩᱰ ᱥᱟᱯᱞᱤᱢᱮᱱᱴ, ᱠᱷᱟᱫᱽᱫᱮᱨ ᱯᱚᱨᱤᱯᱩᱨᱚᱠ᱾ ᱛᱚ ᱱᱚᱣᱟ ᱦᱚᱸ ᱢᱤᱫᱴᱮᱡ ᱩᱛᱩ ᱦᱚᱸ ᱢᱤᱫᱴᱮᱡ ᱨᱟᱱ ᱠᱟᱱᱟ᱾ ᱱᱚᱣᱟ ᱨᱮ, ᱱᱚᱣᱟ ᱩᱛᱩ ᱫᱚ ᱱᱚᱜᱼᱚᱭ ᱩᱛᱩ ᱨᱩᱯ ᱛᱮᱵᱚᱱ ᱡᱚᱢ ᱮᱫᱟ, ᱱᱚᱣᱟ ᱫᱚ ᱦᱚᱭᱛᱳ 100 ᱜᱨᱟᱢ, 200 ᱜᱨᱟᱢ, 250 ᱜᱨᱟᱢ ᱵᱚᱱ ᱡᱚᱢ ᱮᱫᱟ᱾ ᱟᱪᱪᱷᱟ᱾ ᱚᱱᱟ ᱫᱚ 250 ᱜᱨᱟᱢ ᱠᱷᱟᱱ ᱜᱮ ᱟᱵᱚᱣᱟᱜ ᱚᱱᱟ ᱯᱨᱳᱴᱤᱱ, ᱵᱷᱤᱴᱟᱢᱤᱱ, ᱢᱟᱱᱮ A, B, C, D ᱡᱟ ᱫᱚᱨᱠᱟᱨᱚᱜᱼᱟ, ᱱᱚᱣᱟ ᱠᱷᱚᱡ ᱵᱚᱱ ᱧᱟᱢ ᱮᱫᱟ᱾ ᱦᱮᱸ, ᱟᱪᱪᱷᱟ᱾ ᱛᱚ ᱱᱚᱜᱼᱚ ᱱᱟ ᱠᱚᱫᱚ, ᱱᱚᱣᱟ ᱦᱚᱸ ᱡᱩᱫᱤ ᱟᱵᱚ ᱢᱟᱱᱮ ᱥᱟᱨ ᱵᱮᱜᱚᱨ, ᱢᱟᱱᱮ ᱵᱤᱥ ᱵᱮᱜᱚᱨ ᱵᱚᱱ ᱪᱟᱥᱟ, ᱛᱟᱦᱚᱞᱮ ᱱᱚᱣᱟ ᱦᱚᱸ ᱟᱵᱚᱣᱟᱜ ᱦᱚᱲᱢᱚ ᱨᱮ ᱨᱟᱱ ᱞᱮᱠᱟ ᱠᱟᱹᱢᱤᱭᱟ᱾ ᱟᱪᱪᱷᱟ᱾ ᱛᱚ ᱱᱚᱜᱼᱚ ᱱᱟ ᱠᱚᱫᱚ ᱡᱟᱦᱟᱸᱢ ᱧᱮᱞ ᱮᱫᱟ, ᱱᱚᱜᱼᱚᱭ ᱱᱚᱛᱮ ᱱᱚᱣᱟ ᱠᱚ ᱡᱚᱛᱚ ᱚᱱᱠᱟ ᱵᱷᱟᱵᱮ ᱛᱮᱞᱮ ᱪᱟᱥ ᱮᱫᱟ ᱱᱚᱣᱟ ᱠᱚ᱾ ᱦᱮᱸ, ᱱᱚᱜᱼᱚ ᱱᱟ ᱫᱷᱟᱨᱮ ᱟᱨ ᱱᱚᱜᱼᱚ ᱱᱟ ᱫᱷᱟᱨᱮ ᱱᱚᱜᱼᱚ ᱱᱚᱱᱛᱮ, ᱱᱚᱜᱼᱚ ᱱᱟ ᱠᱚᱦᱚᱸ ᱧᱮᱞ ᱢᱮ, ᱱᱚᱜᱼᱚᱭ ᱧᱮᱞ ᱛᱟᱵᱚᱱ ᱯᱮ ᱡᱮ ᱱᱚᱜᱼᱚ ᱱᱚᱝᱠᱟ ᱱᱚᱣᱟ ᱯᱨᱚᱛᱛᱮᱠᱴᱟ ᱟᱵᱚ ᱫᱚ ᱡᱚᱛᱚ ᱛᱮᱵᱚᱱ ᱠᱤᱥᱟᱹᱬ ᱵᱟᱸᱫᱷᱟᱲ ᱡᱟᱹᱛ ᱠᱟᱱᱟ᱾ ᱛᱚ ᱱᱚᱣᱟ ᱫᱚ ᱪᱮᱫ ᱟᱲᱟᱜ ᱯᱮ ᱢᱮᱛᱟᱜᱼᱟ ᱟᱯᱮ ᱫᱚ? ᱱᱚᱣᱟ ᱫᱚ ᱟᱞᱮ ᱩᱛᱛᱚᱨ ᱫᱤᱱᱟᱡᱽᱯᱩᱨ, ᱤᱧ ᱫᱚ ᱩᱛᱛᱚᱨ ᱫᱤᱱᱟᱡᱽᱯᱩᱨ ᱠᱷᱚᱱᱤᱧ ᱥᱮᱴᱮᱨ ᱠᱟᱱᱟ, ᱱᱚᱣᱟ ᱯᱩᱨᱩᱞᱤᱭᱟᱹ᱾ ᱪᱮᱫ ᱟᱹᱛᱩ ᱠᱟᱱᱟ ᱱᱤᱭᱟᱹ ᱫᱚ? ᱥᱚᱵᱚᱨ ᱵᱟᱡᱟᱨ᱾ ᱥᱚᱦᱚᱨ ᱵᱟᱡᱟᱨ ᱨᱮ᱾ ᱥᱚᱵᱚᱨ ᱵᱟᱡᱟᱨ᱾ ᱥᱚᱵᱚᱨ ᱵᱟᱡᱟᱨ᱾ ᱦᱮᱸ᱾ ᱟᱫᱚ ᱴᱷᱤᱠ ᱜᱮᱭᱟ, ᱟᱫᱚ ᱱᱚᱜᱼᱚᱭ ᱡᱮ ᱱᱚᱜᱼᱚᱭ ᱧᱮᱞᱚᱜ ᱠᱟᱱᱟ ᱱᱚᱰᱮ, ᱟᱹᱰᱤ ᱢᱚᱡᱽ ᱢᱤᱫᱴᱮᱱ ᱡᱤᱱᱤᱥ ᱤᱧ ᱧᱮᱞ ᱠᱮᱫᱟ ᱱᱚᱰᱮ, ᱟᱹᱰᱤ ᱢᱚᱡᱽ ᱡᱤᱱᱤᱥ ᱠᱚ ᱪᱟᱥ ᱟᱠᱟᱫᱟ ᱱᱩᱭ ᱟᱵᱚᱨᱮᱱ ᱴᱤᱠᱟᱹᱨᱟᱢ ᱫᱟᱫᱟ᱾ ᱟᱫᱚ ᱱᱚᱰᱮ ᱟᱹᱰᱤ ᱢᱚᱡᱽ ᱡᱤᱱᱤᱥᱮ ᱛᱮᱭᱟᱨ ᱟᱠᱟᱫᱟ, ᱟᱨ ᱵᱚᱱ ᱧᱮᱞᱮᱫ ᱠᱟᱱᱟ ᱱᱚᱣᱟ ᱫᱚ ᱠᱚ ᱢᱮᱛᱟᱜ ᱠᱟᱱᱟ ᱜᱟᱹᱫᱷᱟᱹᱨᱤ᱾ ᱚᱠᱚᱭ ᱠᱚᱫᱚ ᱪᱮᱫ ᱰᱟᱹᱴᱤ ᱥᱟᱠ ᱠᱚ ᱢᱮᱛᱟᱜ ᱠᱟᱱᱟ ᱵᱟᱝᱞᱟᱛᱮ, ᱚᱱᱟ ᱫᱚ ᱵᱟᱹᱧ ᱵᱟᱰᱟᱭᱟ, ᱢᱮᱱᱟ ᱱᱟᱜ ᱱᱚᱣᱟ ᱫᱚ ᱜᱟᱹᱫᱷᱟᱹᱨᱤ ᱠᱚ ᱢᱮᱛᱟᱜ ᱠᱟᱱᱟ, ᱟᱨᱟᱜ ᱜᱟᱹᱫᱷᱟᱹᱨᱤ᱾ ᱟᱫᱚ ᱫᱮᱞᱟ ᱟᱨᱦᱚᱸ ᱵᱚᱱ ᱵᱟᱰᱟᱭᱟ ᱱᱚᱣᱟ ᱠᱚ ᱥᱚᱢᱵᱚᱱᱫᱷᱮ ᱛᱮ, ᱡᱮ ᱪᱮᱫ ᱞᱮᱠᱟᱛᱮ ᱱᱚᱣᱟ ᱫᱚᱢ ᱦᱟᱨᱟ ᱵᱩᱨᱩᱭᱮᱫ ᱠᱟᱱᱟ᱾ ᱱᱚᱣᱟ ᱫᱚ ᱮᱠᱫᱚᱢ ᱢᱟᱱᱮ ᱚᱱᱟ ᱫᱟᱨᱮᱧ ᱯᱚᱪᱟᱭᱮᱫᱟ, ᱫᱟᱨᱮ ᱥᱟᱠᱟᱢ ᱠᱚ᱾ ᱟᱪᱪᱷᱟ, ᱟᱪᱪᱷᱟ᱾ ᱟᱨ ᱚᱱᱟ ᱥᱟᱠᱟᱢ ᱛᱮᱜᱮ, ᱟᱨ ᱵᱤᱥ ᱫᱚ ᱫᱟᱨᱮ ᱨᱮᱱᱟᱜ ᱜᱤᱧ ᱵᱮᱱᱟᱣ ᱮᱫᱟ᱾ ᱦᱮᱸ, ᱟᱵᱚ ᱯᱤᱭᱳ ᱵᱳᱰᱤᱭᱟᱜ ᱥᱟᱱᱛᱟᱲ ᱢᱮᱰᱤᱥᱤᱱ ᱠᱷᱚᱡ ᱜᱮ ᱱᱚᱣᱟ ᱠᱚᱫᱚ ᱱᱚᱝᱠᱟ ᱪᱟᱥ, ᱟᱪᱪᱷᱟ, ᱟᱨ ᱵᱤᱥ ᱦᱚᱸ ᱢᱮᱱᱟᱜᱼᱟ᱾ ᱟᱪᱪᱷᱟ᱾ ᱛᱚ ᱚᱱᱛᱮ ᱵᱚᱱ ᱧᱮᱞᱟ, ᱱᱚᱛᱮ ᱦᱚᱸ ᱪᱮᱫ ᱞᱮᱠᱟ᱾ ᱱᱚᱛᱮ ᱵᱚᱱ ᱧᱮᱞᱟ ᱛᱷᱚᱲᱟ ᱜᱟᱱ᱾ ᱱᱚᱜᱼᱚ ᱱᱚᱛᱮ, ᱱᱚᱣᱟ ᱫᱷᱟᱨᱮ ᱧᱮᱞ ᱛᱟᱵᱚᱱ ᱯᱮ᱾ ᱱᱚᱣᱟ ᱠᱚᱦᱚᱸ ᱚᱱᱠᱟ ᱜᱮ᱾ ᱦᱮᱸ, ᱱᱚᱣᱟ ᱫᱷᱟᱨᱮ ᱠᱚ ᱠᱚᱞᱮ ᱪᱟᱥ ᱠᱟᱫᱟ, ᱱᱚᱜᱼᱚᱭ ᱱᱚᱣᱟ ᱠᱚᱦᱚᱸ ᱮᱠᱫᱚᱢ ᱵᱤᱱᱟᱹ ᱥᱟᱨ ᱛᱮ, ᱵᱤᱱᱟᱹ ᱵᱤᱥ ᱛᱮ᱾ ᱱᱚᱜᱼᱚᱭ ᱯᱮ ᱧᱮᱞ ᱮᱫᱟ, ᱱᱚᱣᱟ ᱠᱚᱫᱚ ᱞᱮᱜᱮᱡ ᱞᱮᱜᱮᱡ, ᱱᱚᱣᱟ ᱠᱚᱫᱚ ᱡᱚᱛᱚ ᱟᱞᱮ ᱞᱮ ᱡᱚᱢ ᱮᱫᱟ᱾ ᱦᱮᱸ᱾ ᱟᱹᱰᱤ ᱢᱚᱡᱽ ᱧᱮᱞᱚᱜ ᱠᱟᱱᱟ, ᱧᱮᱞ ᱛᱟᱵᱚᱱ ᱯᱮ᱾ ᱟᱨ ᱱᱤᱭᱟᱹ ᱠᱚᱫᱚ ᱟᱪᱪᱷᱟ, ᱱᱚᱜᱼᱚ ᱱᱟ ᱫᱚ ᱯᱟᱴ ᱟᱲᱟᱜ᱾ ᱱᱚᱜᱼᱚᱭ ᱱᱚᱣᱟ ᱢᱤᱫᱴᱤᱡ ᱵᱟᱨᱭᱟ, ᱚᱱᱟ ᱫᱚ ᱤᱛᱟᱹ ᱞᱟᱹᱜᱤᱫ ᱞᱮ ᱫᱚᱦᱚ ᱠᱟᱫᱟ᱾ ᱱᱚᱣᱟ ᱠᱚᱫᱚ ᱵᱤᱱᱟᱹ ᱠᱳᱱᱳ ᱥᱟᱨ ᱵᱤᱥ ᱵᱟᱹᱱᱩᱜᱼᱟ᱾ ᱟᱪᱪᱷᱟ, ᱱᱚᱣᱟ ᱥᱟᱨ ᱠᱮᱢᱤᱠᱮᱞ ᱵᱟᱹᱱᱩᱜᱼᱟ? ᱦᱮᱸ, ᱠᱳᱱᱳ ᱠᱮᱢᱤᱠᱮᱞ ᱵᱟᱹᱱᱩᱜᱼᱟ᱾ ᱟᱪᱪᱷᱟ, ᱱᱚᱣᱟ ᱵᱚᱱ ᱧᱮᱞᱮᱫ ᱠᱟᱱᱟ, ᱱᱚᱣᱟ ᱫᱚ ᱯᱟᱴᱟ ᱟᱲᱟᱜ ᱠᱟᱱᱟ᱾ ᱥᱮᱛᱟᱜ ᱠᱷᱚᱱᱟᱜ ᱠᱚ ᱵᱷᱟᱡᱟ ᱥᱤᱵᱤᱞᱟ ᱵᱚᱞᱮ, ᱟᱹᱰᱤ ᱪᱚᱢᱚᱛᱠᱟᱨ ᱜᱮᱭᱟ ᱡᱚᱢ ᱞᱟᱹᱜᱤᱫ ᱫᱚ᱾ ᱟᱨ ᱱᱤᱭᱟᱹ ᱫᱚ ᱪᱮᱫ ᱠᱟᱱᱟ? ᱟᱨ ᱱᱚᱣᱟ ᱫᱚ ᱚᱱᱮ ᱵᱷᱤᱱᱰᱤ, ᱱᱚᱣᱟ ᱦᱚᱸ ᱵᱤᱱᱟᱹ ᱥᱟᱨ, ᱵᱤᱱᱟᱹ ᱵᱤᱥ ᱛᱮ᱾ ᱦᱮᱸ᱾ ᱚᱱᱠᱟ ᱱᱚᱣᱟ ᱮᱠᱫᱚᱢ ᱥᱩᱫᱷᱩ ᱚᱱᱟ ᱠᱷᱚᱛ ᱜᱮᱞᱮ ᱮᱢᱟᱜ ᱠᱟᱱᱟ ᱡᱚᱭᱵᱚ ᱯᱚᱫᱽᱫᱷᱚᱛᱤ ᱛᱮ᱾ ᱱᱚᱣᱟ ᱦᱚᱸ ᱦᱚᱲᱢᱚ ᱨᱮ ᱠᱟᱹᱢᱤ ᱛᱟᱵᱚᱱᱟ ᱡᱚᱢ ᱞᱟᱹᱜᱤᱫ ᱛᱮ᱾ ᱛᱚ ᱟᱹᱰᱤ ᱢᱚᱡᱽ ᱱᱚᱣᱟ ᱠᱚ ᱡᱤᱱᱤᱥ ᱮ ᱵᱮᱱᱟᱣ ᱠᱟᱫᱟ᱾ ᱟᱨ ᱱᱚᱜᱼᱚ ᱱᱟ ᱫᱷᱟᱨᱮ ᱧᱮᱞ ᱯᱮ, ᱱᱚᱜᱼᱚ ᱱᱟ ᱠᱚᱫᱚ ᱚᱱᱮ ᱥᱟᱫᱟ ᱜᱟᱹᱱᱫᱷᱟᱹᱨᱤ᱾ ᱦᱮᱸ, ᱱᱚᱣᱟ ᱦᱚᱸ ᱡᱚᱢ ᱜᱟᱱᱚᱜᱼᱟ᱾ ᱟᱪᱪᱷᱟ, ᱱᱚᱣᱟ ᱦᱚᱸ ᱡᱚᱢ ᱜᱟᱱᱚᱜᱼᱟ᱾ ᱱᱚᱣᱟ ᱫᱚ ᱡᱟᱦᱟᱸ ᱫᱚ ᱥᱟᱫᱟ ᱜᱟᱹᱱᱫᱷᱟᱹᱨᱤ ᱠᱚ ᱢᱮᱛᱟᱜ ᱠᱟᱱᱟ, ᱱᱤᱭᱟᱹ ᱠᱚᱫᱚ, ᱱᱤᱭᱟᱹ ᱦᱚᱸ ᱡᱚᱢ ᱟᱠᱚ, ᱦᱮᱸ, ᱟᱨ ᱱᱚᱜᱼᱚᱭ ᱥᱟᱹᱨᱩ ᱠᱚ, ᱱᱚᱣᱟ ᱠᱚᱫᱚ ᱚᱱᱟ ᱞᱮ ᱫᱚᱦᱚ ᱠᱟᱫᱟ᱾ ᱛᱚ ᱱᱚᱜᱼᱚᱭ ᱥᱟᱹᱨᱩ ᱵᱚᱱ ᱧᱮᱞᱮᱫ ᱠᱟᱱᱟ, ᱱᱤᱭᱟᱹ ᱫᱚ ᱥᱟᱹᱨᱩ ᱥᱟᱠᱟᱢ ᱠᱟᱱᱟ, ᱥᱟᱹᱨᱩ ᱫᱟᱨᱮ ᱠᱟᱱᱟ ᱱᱤᱭᱟᱹ ᱫᱚ᱾ ᱢᱟᱱᱮ ᱵᱤᱱᱟᱹ ᱥᱟᱨ ᱛᱮ, ᱵᱤᱱᱟᱹ ᱵᱤᱥ ᱛᱮ᱾ ᱟᱹᱰᱤ ᱢᱚᱡᱽ ᱮ ᱦᱩᱭ ᱦᱚᱪᱚ ᱠᱟᱫᱟ, ᱟᱹᱰᱤ ᱜᱮ᱾ ᱟᱪᱪᱷᱟ, ᱦᱟᱱᱟ ᱫᱷᱟᱨᱮ ᱫᱮᱞᱟ ᱵᱚᱱ ᱧᱮᱞᱟ ᱟᱨᱚ ᱱᱚᱝᱠᱟ ᱜᱮ᱾ ᱦᱟᱱᱟ ᱱᱟᱛᱮ ᱛᱷᱚᱲᱟ ᱵᱚᱱ ᱧᱮᱞᱟ᱾ ᱚᱱᱟ ᱫᱚ ᱠᱟᱹᱴᱤᱡ ᱠᱟᱹᱴᱤᱡ ᱱᱚᱣᱟ ᱡᱚᱱᱰᱨᱟ, ᱡᱚᱱᱰᱨᱟ ᱡᱮ ᱥᱩᱜᱟᱨᱚᱜᱼᱟ ᱵᱚᱱ, ᱛᱚ ᱡᱚᱱᱰᱨᱟ ᱟᱢ ᱡᱚᱢ ᱢᱮ, ᱡᱚᱱᱰᱨᱟ ᱫᱟᱜ ᱢᱟᱹᱲᱤ, ᱚᱱᱟ ᱥᱩᱜᱟᱨ ᱱᱤᱭᱩᱴᱨᱟᱞ ᱨᱮ ᱫᱚᱦᱚᱭᱟ᱾ ᱱᱚᱣᱟ ᱡᱚᱱᱰᱨᱟ ᱠᱟᱹᱴᱤᱡ ᱠᱟᱹᱴᱤᱡ ᱪᱟᱥ ᱦᱩᱭᱩᱜ ᱠᱟᱱᱟ, ᱱᱚᱣᱟ ᱤᱛᱟᱹ ᱞᱮᱠᱟᱛᱮ, ᱦᱮᱸ, ᱮᱵᱚᱝ ᱫᱮᱥᱤᱭᱚ ᱡᱚᱱᱰᱨᱟ᱾ ᱟᱪᱪᱷᱟ, ᱱᱚᱣᱟ ᱫᱷᱟᱨᱮ ᱫᱮᱥᱤ ᱡᱚᱱᱰᱨᱟ ᱠᱟᱱᱟ ᱱᱚᱣᱟ ᱫᱚ? ᱦᱮᱸ, ᱦᱮᱸ, ᱱᱚᱣᱟ ᱫᱚ ᱫᱮᱥᱤ ᱡᱚᱱᱰᱨᱟ᱾ ᱦᱮᱸ, ᱢᱟᱱᱮ ᱡᱟᱦᱟᱸ ᱟᱵᱚ ᱟᱹᱛᱩ ᱚᱲᱟᱜ ᱨᱮᱵᱚᱱ ᱪᱟᱥᱟ᱾ ᱟᱨ ᱱᱚᱜᱼᱚ ᱱᱟ ᱡᱟᱦᱟᱸ ᱵᱚᱱ ᱧᱮᱞ ᱮᱫᱟ, ᱱᱚᱣᱟ ᱢᱩᱨᱩᱢᱟ, ᱱᱚᱣᱟ? ᱦᱮᱸ, ᱱᱚᱣᱟ ᱫᱚ ᱪᱮᱫ ᱠᱚ ᱢᱮᱛᱟᱜ ᱠᱟᱱ ᱛᱟᱵᱚᱱᱟ, ᱵᱟᱲᱟᱭ ᱠᱟᱱᱟ ᱵᱚᱱ ᱥᱮ ᱵᱟᱝ, ᱧᱮᱞ ᱠᱟᱜᱼᱟ ᱵᱚᱱ? ᱦᱮᱸ, ᱱᱚᱣᱟ ᱫᱚ ᱦᱩᱭᱩᱜ ᱠᱟᱱᱟ ᱥᱟᱢᱟ ᱜᱷᱟᱥ᱾ ᱱᱤᱭᱟᱹ ᱫᱚ ᱥᱟᱢᱟ ᱵᱚᱱ ᱢᱮᱛᱟᱜ ᱠᱟᱱᱟ, ᱥᱟᱢᱟ ᱜᱷᱟᱥ᱾ ᱦᱮᱸ, ᱱᱚᱣᱟ ᱡᱚᱢ ᱠᱟᱛᱮ ᱦᱚᱸ ᱩᱱ ᱥᱚᱢᱚᱭ ᱵᱚᱱ ᱵᱟᱧᱪᱟᱣ ᱠᱟᱱᱟ᱾ ᱟᱨ ᱱᱚᱣᱟ ᱡᱚᱢ ᱠᱟᱛᱮ ᱟᱹᱰᱤ ᱫᱤᱱ ᱠᱷᱚᱱ ᱡᱤᱣᱮᱫ ᱟᱨ ᱵᱟᱧᱪᱟᱣ ᱢᱮᱱᱟᱜ ᱵᱚᱱᱟ᱾ ᱦᱮᱸ᱾ ᱛᱟᱦᱞᱮ ᱱᱚᱜᱼᱚ ᱱᱟ ᱦᱚᱸ, ᱱᱚᱣᱟ ᱤᱛᱟᱹ ᱞᱟᱹᱜᱤᱫ ᱜᱮ ᱱᱚᱣᱟ ᱫᱚ ᱪᱟᱥ ᱦᱩᱭ ᱠᱟᱱᱟ᱾ ᱦᱮᱸ᱾ ᱪᱟᱥ ᱠᱟᱛᱮ ᱱᱚᱣᱟ ᱫᱚ ᱡᱳᱭᱵᱚ ᱥᱟᱨ ᱵᱮᱱᱟᱣ, ᱥᱚᱵᱩᱡ ᱡᱳᱭᱵᱚ ᱥᱟᱨ᱾ ᱱᱚᱣᱟ ᱱᱤᱭᱟᱹ ᱵᱟᱨ ᱤᱛᱟᱹ ᱵᱮᱱᱟᱣ ᱠᱟᱛᱮ ᱜᱷᱩᱨᱮ ᱟᱨᱚ ᱮᱨ ᱦᱩᱭᱩᱜᱼᱟ᱾ ᱛᱟᱦᱞᱮ ᱡᱚᱠᱷᱚᱱ ᱱᱚᱝᱠᱟ, ᱴᱷᱤᱠ ᱱᱚᱝᱠᱟ ᱫᱟᱨᱮᱜᱼᱟ ᱥᱮ, ᱟᱫᱚ ᱚᱱᱟ ᱥᱚᱵᱩᱡ ᱨᱮᱜᱮ ᱜᱮᱫ ᱦᱩᱭᱩᱜᱼᱟ᱾ ᱟᱫᱚ ᱥᱚᱵᱩᱡ ᱡᱳᱭᱵᱚ ᱥᱟᱨ ᱵᱚᱱ ᱵᱮᱱᱟᱣᱟ, ᱱᱚᱣᱟ ᱞᱟᱹᱜᱤᱫ ᱛᱮᱜᱮ ᱱᱚᱣᱟ, ᱢᱟᱱᱮ ᱚᱱᱟ ᱯᱤ ᱳ ᱵᱚᱰᱤᱭᱟᱜ ᱥᱟᱱᱛᱟᱞ ᱢᱮᱰᱤᱥᱤᱱ, ᱟᱞᱮ ᱥᱟᱹᱨᱤᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢᱟᱜ ᱥᱟᱹᱦᱤ ᱡᱩᱦᱤ, ᱡᱟᱦᱟᱸ ᱴᱷᱮᱡ ᱫᱚ ᱥᱚᱢᱯᱟᱫᱤᱠᱟ ᱥᱨᱤᱢᱚᱛᱤ ᱫᱷᱟᱱᱤ ᱦᱮᱢᱵᱨᱚᱢ, ᱥᱚᱢᱯᱟᱫᱚᱠ ᱱᱤᱞᱠᱚᱢᱚᱞ ᱦᱮᱢᱵᱨᱚᱢ, ᱟᱨᱚ ᱠᱚᱢᱤᱴᱤ ᱵᱚᱰᱤ ᱠᱚ ᱢᱮᱱᱟᱜ ᱠᱚᱣᱟ᱾ ᱤᱧ ᱫᱚ ᱨᱤᱥᱟᱨᱪ ᱢᱮᱱ ᱠᱟᱹᱱᱟᱹᱧ᱾ ᱴᱷᱤᱠ ᱜᱮᱭᱟ, ᱟᱹᱰᱤ ᱢᱚᱡᱽ ᱡᱤᱱᱤᱥ ᱮ ᱩᱫᱩᱜ ᱟᱠᱟᱫ ᱵᱚᱱᱟ ᱟᱨ ᱵᱚᱱ ᱧᱮᱞ ᱟᱨ ᱵᱚᱱ ᱵᱟᱰᱟᱭ ᱠᱮᱫᱟ ᱱᱚᱣᱟ ᱫᱚ᱾ ᱱᱚᱜᱼᱚ ᱱᱟ ᱠᱚᱦᱚᱸ ᱚᱱᱠᱟ ᱜᱮ᱾ ᱱᱚᱣᱟ ᱫᱚ ᱚᱱᱮ ᱵᱚᱨᱵᱩᱴᱤ ᱵᱚᱱ ᱢᱮᱛᱟᱜ ᱠᱟᱱᱟ, ᱟᱫᱚ ᱱᱚᱜᱼᱚᱭ ᱠᱚᱢ ᱠᱚᱢ ᱪᱟᱥ ᱦᱩᱭ ᱠᱟᱱᱟ᱾ ᱦᱮᱸ, ᱱᱚᱜᱼᱚᱭ ᱵᱟᱦᱟᱜ ᱫᱷᱩᱨᱟᱹᱣ ᱠᱟᱱᱟ᱾ ᱡᱟᱦᱟᱸ ᱫᱚ ᱠᱚ ᱢᱮᱛᱟᱜ ᱠᱟᱱᱟ ᱜᱷᱟᱸᱜᱽᱨᱟ, ᱟᱫᱚ ᱱᱚᱣᱟ ᱫᱚ ᱟᱹᱰᱤ ᱢᱚᱡᱽ, ᱱᱚᱣᱟ ᱦᱚᱸ ᱦᱩᱭ ᱟᱠᱟᱱᱟ ᱟᱨ ᱦᱩᱭᱩᱜ ᱠᱟᱱᱟ, ᱦᱩᱭ ᱪᱩᱠᱟᱹᱣ ᱟᱠᱟᱱᱟ᱾ ᱟᱨ 2 ᱫᱤᱱ ᱠᱷᱟᱡ ᱜᱮ ᱯᱟᱥᱮᱡ ᱱᱟᱦᱟᱜ ᱡᱚᱜ ᱠᱟᱱᱟ, ᱵᱟᱦᱟᱜ ᱫᱚ ᱫᱷᱩᱨᱟᱹᱣ ᱠᱟᱱᱟ᱾ ᱦᱮᱸ, ᱡᱚᱜ ᱠᱟᱱ ᱛᱟᱵᱚᱱᱟ ᱵᱚᱞᱮ᱾ ᱢᱟ ᱧᱮᱞ ᱛᱟᱵᱚᱱ ᱯᱮ ᱱᱚᱣᱟ ᱠᱚ᱾ ᱟᱨ ᱵᱮᱜᱚᱨ ᱥᱟᱨ ᱛᱮ ᱚᱱᱟ ᱠᱚ ᱦᱩᱭ ᱦᱚᱪᱚ ᱠᱟᱫᱟ ᱟᱨ ᱮ ᱠᱚᱨᱟᱣᱮᱫ ᱠᱟᱱᱟ᱾ ᱟᱨ ᱱᱚᱜᱼᱚ ᱱᱟ ᱫᱚ ᱦᱩᱭᱩᱜ ᱠᱟᱱᱟ, ᱩᱫᱩᱜ ᱮᱫᱟᱹᱧ᱾ ᱱᱚᱜᱼᱚᱭ ᱱᱚᱣᱟ ᱫᱚ ᱦᱩᱭᱩᱜ ᱠᱟᱱᱟ ᱚᱦᱚᱡ ᱟᱲᱟᱜ ᱵᱚᱱ ᱢᱮᱛᱟᱜᱼᱟ᱾ ᱱᱚᱣᱟ ᱫᱚ ᱜᱚᱜᱚ ᱦᱚᱲᱟᱜ ᱡᱚᱨᱟᱭ ᱠᱮᱱᱥᱟᱨ ᱨᱮ ᱨᱟᱱ ᱨᱮ ᱞᱟᱜᱟᱜᱼᱟ, ᱟᱨᱚ ᱟᱹᱰᱤ ᱠᱤᱪᱷᱩ ᱨᱮ ᱨᱟᱱ ᱨᱮ ᱞᱟᱜᱟᱜᱼᱟ᱾ ᱦᱮᱸ, ᱛᱚ ᱚᱱᱠᱟ ᱟᱨᱚ ᱱᱚᱣᱟ ᱥᱟᱶᱛᱮ ᱢᱮᱥᱟᱭ ᱦᱩᱭᱩᱜᱼᱟ᱾ ᱛᱟᱦᱚᱞᱮ ᱱᱚᱜᱼᱚ ᱱᱟ ᱵᱚᱱ ᱵᱟᱲᱟᱭ ᱠᱟᱱᱟ, ᱱᱚᱣᱟ ᱫᱚ ᱡᱟᱦᱟᱸ ᱫᱚ ᱚᱦᱚᱡ ᱟᱲᱟᱜ ᱠᱚ ᱢᱮᱛᱟᱜ ᱠᱟᱱᱟ, ᱟᱵᱚ ᱵᱟᱝᱜᱟᱞ ᱨᱮᱦᱚᱸ ᱢᱮᱱᱟᱜ ᱜᱮᱭᱟ, ᱱᱚᱛᱮ ᱚᱱᱛᱮ ᱟᱵᱚ ᱜᱨᱟᱢ ᱨᱮᱦᱚᱸ ᱢᱮᱱᱟᱜ ᱜᱮᱭᱟ᱾ ᱟᱫᱚᱢᱟᱜ ᱫᱚ ᱟᱨᱟᱜ, ᱟᱫᱚᱢ ᱫᱚ ᱯᱩᱸᱰ ᱜᱮᱭᱟ᱾ ᱟᱨ ᱱᱚᱣᱟ ᱫᱚ ᱟᱹᱰᱤ ᱢᱟᱨᱟᱝ ᱢᱤᱫᱴᱮᱱ ᱨᱟᱱ ᱠᱟᱱ ᱛᱟᱵᱚᱱᱟ, ᱨᱟᱱ ᱞᱮᱠᱟᱛᱮ ᱵᱟᱰᱟᱭᱚᱜ ᱠᱟᱱᱟ᱾ ᱟᱨ ᱱᱚᱜᱼᱚ ᱱᱚᱸᱰᱮ ᱢᱤᱫᱴᱮᱱ ᱯᱚᱴᱠᱟ ᱫᱟᱨᱮ ᱵᱚᱱ ᱢᱮᱛᱟᱜᱼᱟ᱾ ᱱᱚᱜᱼᱚ ᱱᱚᱣᱟ ᱯᱚᱴᱠᱟ ᱦᱟᱸᱜ ᱱᱚᱰᱮ ᱢᱤᱫᱴᱮᱱ ᱦᱟᱸᱜ ᱚᱢᱚᱱ ᱟᱠᱟᱱᱟ, ᱱᱚᱜᱼᱚᱭ ᱱᱚᱰᱮ ᱴᱷᱚᱡ ᱫᱟᱨᱮ᱾ ᱱᱚᱜᱼᱚᱭ ᱱᱚᱣᱟ ᱫᱚ ᱵᱷᱤᱴᱟᱢᱤᱱ ᱠᱟᱱᱟ᱾ ᱱᱚᱜᱼᱚ ᱱᱚᱣᱟ ᱫᱚ, ᱱᱚᱣᱟ ᱪᱟᱥ ᱯᱮ, ᱱᱚᱣᱟ ᱯᱮ ᱪᱟᱥ ᱞᱮᱠᱷᱟᱱ ᱢᱤᱫᱴᱮᱱ ᱦᱟᱸᱜ ᱚᱱᱟ ᱴᱷᱚᱡ ᱱᱚᱝᱠᱟ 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 ᱠᱟᱛᱮ ᱴᱷᱚᱡ ᱞᱮᱠᱷᱟᱡ ᱜᱮ ᱚᱱᱟ ᱯᱷᱩᱴᱟᱹᱜᱼᱟ, ᱵᱷᱤᱛᱤᱨ ᱨᱮ ᱡᱟᱝ ᱛᱟᱦᱮᱱᱟ᱾ ᱚᱱᱟ ᱡᱟᱝ ᱫᱚ ᱟᱹᱰᱤ ᱵᱷᱤᱴᱟᱢᱤᱱ ᱠᱟᱱᱟ᱾ ᱦᱮᱸ, ᱚᱱᱟ ᱡᱩᱫᱤ ᱵᱚᱱ ᱡᱚᱢᱟ, ᱛᱟᱦᱚᱞᱮ ᱱᱚᱜᱼᱚᱭ ᱱᱚᱣᱟ, ᱛᱚ ᱱᱚᱣᱟ ᱦᱚᱸ ᱢᱤᱫᱴᱮᱱ ᱜᱮ ᱫᱟᱨᱮ ᱠᱟᱱᱟ᱾ ᱱᱚᱣᱟ ᱡᱟᱦᱟᱸ ᱠᱚ ᱫᱟᱨᱮᱜᱼᱟ, ᱡᱚ ᱦᱚᱪᱚ ᱠᱟᱛᱮ ᱚᱱᱟ ᱤᱛᱟᱹ ᱫᱚᱦᱚᱭ ᱦᱩᱭᱩᱜᱼᱟ, ᱡᱟᱦᱟᱸ ᱠᱚ ᱨᱟᱱ᱾ ᱛᱚ ᱱᱚᱝᱠᱟ ᱡᱩᱫᱤ ᱟᱞᱮ ᱱᱚᱣᱟ ᱥᱟᱹᱨᱤᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ, ᱥᱚᱵᱚᱨ ᱵᱟᱡᱟᱨ, ᱵᱟᱱᱫᱟᱱ, ᱯᱩᱨᱩᱞᱤᱭᱟᱹ ᱨᱮ ᱱᱚᱣᱟ ᱨᱮᱯᱮ ᱮᱰᱢᱤᱥᱚᱱᱚᱜᱼᱟ ᱮᱵᱚᱝ ᱱᱚᱣᱟ ᱨᱮ ᱡᱩᱫᱤ ᱴᱨᱮᱱᱤᱝ ᱯᱮ ᱦᱟᱛᱟᱣᱟ, ᱴᱨᱮᱱᱤᱝ ᱨᱮᱱᱟᱜ ᱵᱮᱵᱚᱥᱛᱷᱟ ᱦᱚᱸ ᱟᱞᱮ ᱱᱚᱰᱮ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱠᱷᱚᱱ ᱞᱮ ᱫᱚᱦᱚ ᱟᱠᱟᱫᱟ᱾ ᱟᱨ ᱨᱟᱱ ᱠᱚᱦᱚᱸ ᱫᱟᱨᱮᱢ ᱩᱨᱩᱢᱟ, ᱱᱚᱣᱟ ᱡᱟᱦᱟᱸ ᱫᱟᱨᱮ ᱢᱮᱱᱟᱜᱼᱟ, ᱱᱟᱛᱮ ᱱᱚᱜᱼᱚᱭ ᱱᱚᱣᱟ ᱠᱚ ᱯᱨᱚᱛᱛᱮᱠᱴᱟ ᱱᱚᱝᱠᱟ ᱱᱚᱝᱠᱟ ᱞᱮ ᱪᱟᱥ ᱮᱫᱟ᱾ ᱱᱚᱣᱟ ᱫᱟᱨᱮ ᱦᱚᱸ ᱠᱟᱹᱴᱤᱡ ᱡᱚᱱᱰᱨᱟ ᱞᱮ ᱪᱟᱥ ᱟᱠᱟᱫᱟ᱾ ᱦᱮᱸ, ᱱᱚᱜᱼᱚ ᱱᱟ ᱠᱚ᱾ ᱟᱨ ᱱᱚᱜᱼᱚ ᱱᱟ ᱠᱚᱨᱮ ᱱᱚᱝᱠᱟ ᱯᱨᱚᱛᱛᱮᱠᱴᱟ ᱡᱤᱱᱤᱥ ᱪᱟᱥ ᱠᱟᱫᱟᱞᱮ᱾ ᱦᱟᱱᱟ ᱫᱷᱟᱨᱮ ᱡᱟᱦᱟᱸ ᱫᱟᱨᱮ ᱧᱮᱞᱚᱜ ᱠᱟᱱᱟ, ᱱᱚᱛᱮ ᱠᱷᱚᱱ ᱟᱹᱪᱩᱨ ᱢᱮ᱾ ᱱᱤᱭᱟᱹ ᱫᱚ ᱪᱮᱫ ᱠᱟᱱᱟ? ᱱᱚᱣᱟ ᱫᱚ ᱞᱟᱹᱣ ᱟᱲᱟᱜ᱾ ᱦᱮᱸ᱾ ᱞᱟᱹᱣ ᱵᱚᱞᱛᱮ? ᱞᱟᱹᱣ ᱫᱚ ᱪᱮᱫ ᱠᱚ ᱢᱮᱛᱟᱜᱼᱟ, ᱦᱚᱛᱚᱫ ᱥᱮ ᱪᱮᱫ? ᱟᱪᱪᱷᱟ, ᱱᱚᱣᱟ ᱫᱚ ᱦᱚᱛᱚᱫ ᱠᱟᱱ ᱛᱟᱵᱚᱱᱟ ᱱᱟᱦᱟᱜ᱾ ᱱᱚᱣᱟ ᱫᱚ ᱦᱚᱛᱚᱫ ᱠᱟᱱᱟ᱾ ᱱᱚᱣᱟ ᱫᱚ ᱟᱹᱣᱨᱤ ᱵᱟᱦᱟᱜ ᱛᱟᱵᱚᱱᱟ, ᱠᱮᱵᱚᱞ ᱦᱟᱨᱟ ᱵᱩᱨᱩᱜ ᱠᱟᱱ ᱛᱟᱵᱚᱱᱟ, ᱥᱮᱬᱟᱜ ᱠᱟᱱ ᱛᱟᱵᱚᱱᱟ᱾ ᱟᱫᱚ ᱦᱚᱛᱚᱫ ᱫᱚ ᱟᱹᱰᱤ ᱥᱤᱵᱤᱞ ᱜᱮᱭᱟ, ᱢᱮᱱᱟ ᱠᱚ ᱨᱚᱦᱚᱲ ᱦᱟᱹᱠᱩ ᱥᱚᱸᱜᱮ ᱞᱟᱴᱯᱟᱴ ᱟᱹᱰᱤ ᱵᱟᱛᱨᱟ ᱥᱤᱵᱤᱞᱟ ᱵᱚᱞᱮ᱾ ᱟᱫᱚ ᱟᱹᱰᱤ ᱢᱚᱡᱽ ᱡᱤᱱᱤᱥ ᱜᱮ ᱨᱚᱦᱚᱭ ᱠᱟᱜᱼᱟ ᱟᱨᱮ ᱥᱤᱨᱡᱚᱱ ᱟᱠᱟᱫ ᱛᱟᱵᱚᱱᱟ ᱱᱚᱰᱮ, ᱵᱮᱱᱟᱣ ᱫᱟᱭ ᱱᱟᱜ᱾ ᱟᱪᱪᱷᱟ, ᱦᱟᱱᱟ ᱫᱷᱟᱨᱮ ᱡᱟᱦᱟᱸ ᱵᱩᱨᱩ ᱯᱮ ᱧᱮᱞ ᱮᱫᱟ, ᱚᱱᱟ ᱫᱚ ᱟᱱᱛᱚᱨᱡᱟᱛᱤᱠ ᱞᱤᱴᱟᱹ ᱦᱚᱯᱚᱱ ᱵᱩᱨᱩ ᱡᱟᱦᱮᱨ ᱛᱷᱟᱱ᱾ ᱛᱚ ᱚᱱᱟ ᱵᱩᱨᱩ ᱨᱮ ᱡᱟᱦᱟᱸ ᱛᱤᱱᱟᱹᱜ ᱫᱟᱨᱮ ᱢᱮᱱᱟᱜᱼᱟ, ᱚᱸᱰᱮ ᱫᱚ ᱚᱠᱚᱭ ᱦᱚᱸ ᱤᱭᱩᱨᱤᱭᱟ, ᱥᱩᱢᱤᱰᱚᱱ, ᱯᱷᱮᱨᱟᱰᱚᱱ, 10-26, ᱠᱳᱱᱳ ᱵᱤᱥ ᱮᱢᱚᱜ ᱵᱟᱵᱚᱱ ᱪᱟᱞᱟᱣ ᱠᱟᱱᱟ, ᱚᱱᱠᱟᱱᱟᱜ ᱫᱟᱨᱮ ᱱᱟᱹᱲᱤ ᱨᱮᱱᱟᱜ ᱪᱷᱟᱞ, ᱵᱟᱠᱚᱞ, ᱥᱤᱠᱚᱲ, ᱯᱷᱚᱞ ᱢᱩᱞ ᱛᱮ ᱟᱞᱮ ᱥᱟᱹᱨᱤᱫᱮᱵ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱨᱟᱱ ᱞᱮ ᱜᱚᱵᱮᱥᱚᱱᱟ ᱠᱟᱛᱮ ᱞᱮ ᱵᱮᱱᱟᱣ ᱮᱫᱟ᱾ ᱛᱚ ᱟᱵᱚ ᱢᱟᱹᱱᱢᱤ ᱡᱟᱦᱟᱸ ᱜᱮᱵᱚᱱ ᱡᱚᱢ ᱮᱫᱟ, ᱚᱱᱟ ᱠᱚ ᱡᱮᱵᱚᱱ ᱟᱲᱟᱜ ᱪᱟᱥ, ᱚᱱᱟ ᱠᱚᱫᱚ ᱵᱤᱱᱟᱹ ᱥᱟᱨ, ᱵᱤᱥ ᱵᱟᱝ ᱮᱢ ᱞᱮᱠᱷᱟᱱ ᱪᱟᱥ ᱜᱮ ᱵᱟᱵᱚᱱ ᱧᱟᱢ ᱮᱫᱟ᱾ ᱛᱟᱦᱚᱞᱮ ᱡᱚᱢ ᱥᱟᱶᱛᱮ ᱟᱵᱚ ᱵᱤᱥ ᱵᱚᱱ, ᱱᱚᱜᱼᱚᱭ ᱟᱵᱚ ᱵᱚᱱ ᱵᱟᱲᱟᱭᱟ ᱡᱮ ᱢᱟᱛᱠᱚᱢ ᱠᱷᱚᱱ ᱯᱟᱹᱣᱨᱟᱹ ᱦᱩᱭᱩᱜᱼᱟ᱾ ᱛᱚ ᱢᱟᱛᱠᱚᱢ ᱫᱚ ᱢᱤᱫᱴᱮᱱ ᱵᱟᱦᱟ ᱠᱟᱱᱟ ᱜᱚᱢᱠᱮ᱾ ᱛᱚ ᱢᱟᱛᱠᱚᱢ ᱵᱟᱦᱟ ᱠᱷᱚᱱ ᱠᱟᱹᱴᱤᱡ ᱚᱱᱟ ᱨᱟᱹᱱᱩ ᱠᱚ ᱢᱮᱥᱟ ᱠᱟᱛᱮ ᱦᱮᱰᱮᱡᱟᱵᱚᱱ, ᱚᱱᱟ ᱠᱷᱚᱱ ᱡᱟᱣᱟᱭᱟᱵᱚᱱ, ᱡᱟᱣᱟ ᱠᱟᱛᱮ ᱟᱨᱚ ᱦᱮᱰᱮᱡ ᱞᱮᱠᱷᱟᱱ ᱚᱱᱟ ᱠᱷᱚᱱ ᱢᱤᱫᱴᱮᱱ ᱡᱟᱦᱟᱸ ᱨᱟᱥᱟ ᱚᱰᱚᱠᱚᱜᱼᱟ, ᱫᱟᱜ ᱨᱟᱥᱟ, ᱚᱱᱟ ᱵᱚᱱ ᱧᱩ ᱞᱮᱠᱷᱟᱱ ᱟᱵᱚ ᱵᱚᱱ ᱵᱩᱞᱩᱜᱼᱟ᱾ ᱛᱟᱦᱚᱞᱮ ᱧᱮᱞ ᱯᱮ, ᱢᱟᱛᱠᱚᱢ ᱨᱟᱥᱟ ᱨᱮᱱᱟᱜ ᱱᱩᱱᱟᱹᱜ ᱜᱮ ᱫᱟᱲᱮ, ᱟᱢᱟᱜ ᱜᱚᱴᱟ ᱱᱟᱨᱵᱷ ᱮ ᱰᱷᱤᱞᱟᱹ ᱜᱚᱫ ᱠᱟᱛᱟᱢᱟ᱾ ᱦᱮᱸ, ᱛᱟᱦᱚᱞᱮ ᱥᱮᱨᱚᱠᱚᱢ ᱜᱮ ᱡᱩᱫᱤ ᱟᱢ ᱫᱟᱜ ᱮᱢ ᱧᱩᱭᱟ, ᱫᱟᱜ ᱥᱟᱶᱛᱮ ᱡᱩᱫᱤ ᱪᱤᱱᱤ ᱢᱮᱥᱟ ᱠᱟᱛᱮᱢ ᱧᱩᱭᱟ, ᱛᱟᱦᱚᱞᱮ ᱪᱤᱱᱤ ᱞᱮᱠᱟ ᱟᱹᱭᱠᱟᱹᱜᱼᱟ᱾ ᱫᱟᱜ ᱥᱟᱶᱛᱮ ᱡᱩᱫᱤ ᱵᱩᱞᱩᱝ ᱢᱮᱥᱟ ᱠᱟᱛᱮᱢ ᱧᱩᱭᱟ, ᱛᱟᱦᱚᱞᱮ ᱵᱩᱞᱩᱝ ᱞᱮᱠᱟ ᱟᱹᱭᱠᱟᱹᱜᱼᱟ᱾ ᱥᱮᱨᱚᱠᱚᱢ ᱱᱚᱣᱟ ᱡᱚᱢ ᱥᱟᱶᱛᱮ ᱡᱟᱦᱟᱸ ᱵᱤᱥ ᱵᱚᱱ ᱡᱚᱢ ᱮᱫᱟ, ᱚᱱᱟ ᱵᱤᱥ ᱡᱚᱢᱮᱫ ᱠᱷᱟᱹᱛᱤᱨ ᱛᱮᱜᱮ ᱚᱠᱚᱭ ᱠᱤᱰᱱᱤ ᱰᱮᱢᱮᱡᱚᱜ ᱠᱟᱱᱟ, ᱚᱠᱚᱭ ᱴᱤᱭᱩᱢᱟᱨᱚᱜ ᱠᱟᱱᱟ, ᱚᱠᱚᱭ ᱡᱚᱨᱟᱭᱩ ᱠᱮᱱᱥᱟᱨᱚᱜ ᱠᱟᱱᱟ, ᱦᱟᱭ ᱯᱮᱥᱟᱨᱚᱜ ᱠᱟᱱᱟ, ᱞᱳ ᱯᱮᱥᱟᱨᱚᱜ ᱠᱟᱱᱟ, ᱚᱠᱚᱭ ᱜᱮᱥ ᱚᱢᱵᱚᱞ, ᱚᱠᱚᱭ ᱚᱨᱥᱚᱜ ᱠᱟᱱᱟ, ᱚᱠᱚᱭ ᱦᱟᱸᱰᱮ ᱱᱟᱰᱮ ᱦᱟᱹᱥᱩᱭᱮ ᱠᱟᱱᱟ, ᱜᱚᱱᱴᱷᱮ ᱦᱟᱹᱥᱩᱭᱮ ᱠᱟᱱᱟ᱾ ᱱᱚᱣᱟ ᱞᱟᱹᱜᱤᱫ ᱛᱮᱜᱮ ᱟᱞᱮ ᱯᱤ ᱳ ᱵᱚᱱᱤᱭᱟᱜ ᱥᱟᱱᱛᱟᱲ ᱢᱮᱰᱤᱥᱤᱱ ᱡᱟᱦᱟᱸ 1998-99 ᱤᱧᱟᱹᱜ ᱦᱚᱲᱢᱚ ᱨᱮᱜᱮ ᱯᱳᱭᱞᱳᱧ ᱯᱨᱚᱭᱳᱜᱽ ᱞᱮᱫᱟ, ᱡᱟᱦᱟᱸ ᱥᱟᱹᱨᱤ ᱫᱷᱚᱨᱚᱢ ᱪᱤᱨᱟᱹᱛᱟ ᱴᱚᱱᱤᱠ ᱯᱤ ᱳ ᱵᱚᱱᱤᱭᱟᱜ ᱥᱟᱱᱛᱟᱲ ᱢᱮᱰᱤᱥᱤᱱ, ᱚᱱᱟ ᱯᱨᱚᱰᱟᱠᱴ ᱮᱫ ᱛᱟᱞᱮᱭᱟ ᱠᱚ ᱟᱞᱮ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ, ᱥᱚᱵᱚᱨ ᱵᱟᱡᱟᱨ, ᱵᱟᱱᱫᱟᱱ, ᱯᱩᱨᱩᱞᱤᱭᱟᱹ, ᱠᱩᱵᱨᱟᱹ ᱥᱨᱤᱢᱚᱛᱤ ᱫᱷᱟᱱᱤ ᱦᱮᱢᱵᱨᱚᱢ᱾ ᱟᱫᱚ ᱱᱚᱜᱼᱚᱭ ᱤᱧ ᱜᱤᱧ ᱜᱚᱵᱮᱥᱚᱱᱟ ᱠᱟᱛᱮᱧ ᱮᱢᱟᱵᱚᱱ ᱠᱟᱱᱟ ᱨᱤᱥᱟᱨᱪ ᱛᱷᱤᱥᱤᱥ᱾ ᱛᱚ ᱱᱚᱝᱠᱟ ᱠᱟᱛᱮ ᱡᱩᱫᱤ ᱥᱟᱱᱟᱢ ᱜᱮᱵᱚᱱ ᱞᱟᱦᱟ ᱦᱤᱡᱩᱜᱼᱟ, ᱟᱵᱚ ᱞᱮᱠᱟ ᱠᱟᱛᱮ ᱵᱚᱱ ᱪᱟᱥᱵᱟᱥᱟ, ᱟᱵᱚ ᱞᱮᱠᱟ ᱠᱟᱛᱮ ᱨᱟᱱ ᱢᱩᱨᱜᱟᱹᱱ ᱵᱚᱱ ᱵᱮᱱᱟᱣᱟ, ᱟᱵᱚ ᱞᱮᱠᱟ ᱠᱟᱛᱮ ᱵᱚᱱ ᱡᱚᱢ ᱵᱟᱧᱪᱟᱜᱼᱟ, ᱠᱤᱪᱷᱩ ᱫᱤᱱ ᱢᱟᱱᱮ ᱡᱚᱱᱢᱚ ᱡᱚᱠᱷᱚᱱ ᱦᱩᱭ ᱠᱟᱱᱟ, ᱜᱩᱡᱩᱜ ᱛᱚ ᱦᱩᱭᱩᱜ ᱜᱮᱭᱟ ᱵᱚᱭᱦᱟ, ᱢᱮᱱᱠᱷᱟᱱ ᱚᱥᱚᱢᱚᱭ ᱨᱮ ᱜᱩᱡᱩᱜ ᱟᱨ ᱥᱚᱢᱚᱭ ᱨᱮ ᱜᱩᱡᱩᱜ, ᱱᱚᱣᱟ ᱨᱮᱱᱟᱜ ᱢᱤᱫᱴᱮᱱ ᱛᱚᱯᱷᱟᱛ ᱢᱮᱱᱟᱜᱼᱟ᱾ ᱦᱟᱲᱟᱢ ᱵᱩᱲᱦᱤ ᱠᱟᱛᱮ ᱵᱚᱱ ᱱᱚᱣᱟ ᱫᱷᱟᱹᱨᱛᱤ ᱠᱷᱚᱱ ᱥᱟᱺᱜᱤᱧ, ᱢᱟᱱᱮ ᱦᱟᱱᱟ ᱯᱩᱨᱤ ᱵᱚᱱ ᱪᱟᱞᱟᱜᱼᱟ, ᱩᱱ ᱫᱚ ᱴᱷᱤᱠ ᱜᱮᱭᱟ, ᱢᱮᱱᱠᱷᱟᱱ ᱢᱤᱫᱴᱮᱱ ᱜᱤᱫᱽᱨᱟᱹ ᱫᱟᱲᱮ ᱨᱮᱜᱮ ᱱᱚᱣᱟ ᱫᱷᱟᱹᱨᱛᱤ ᱠᱚ ᱱᱟᱥᱟᱜᱼᱟ, ᱱᱚᱣᱟ ᱫᱚ ᱚᱠᱚᱭ ᱦᱚᱸ ᱵᱟᱠᱚ ᱢᱟᱱᱟᱣ ᱵᱟᱛᱟᱣᱟ᱾ ᱱᱚᱣᱟ ᱫᱚ ᱮᱠᱢᱟᱛᱨᱚ ᱟᱵᱚᱨᱮᱱ ᱢᱟᱨᱟᱝ ᱵᱟᱹᱭᱨᱤ ᱫᱚ ᱦᱩᱭᱩᱜ ᱠᱟᱱᱟ ᱱᱚᱜᱼᱚᱭ ᱡᱚᱢ ᱥᱟᱶᱛᱮ ᱡᱟᱦᱟᱸ ᱥᱟᱨ ᱵᱤᱥ ᱚᱛᱤᱨᱤᱠᱛᱚ ᱯᱨᱚᱭᱳᱜᱽ ᱠᱟᱛᱮ ᱵᱚᱱ ᱡᱚᱢ ᱮᱫᱟ᱾ ᱦᱮᱸ, ᱡᱟᱦᱟᱸ ᱜᱮᱵᱚᱱ ᱡᱚᱢ ᱮᱫᱟ, ᱚᱱᱟ ᱜᱮ ᱥᱟᱨ ᱵᱤᱥ ᱢᱮᱥᱟ ᱠᱟᱛᱮ ᱵᱮᱱᱟᱣᱜ ᱠᱟᱱᱟ᱾ ᱚᱱᱮ ᱢᱤᱫ ᱜᱷᱟᱹᱲᱤᱡ ᱞᱟᱦᱟ ᱨᱮᱜᱮᱧ ᱞᱟᱹᱭ ᱠᱮᱫᱟ ᱡᱮ ᱫᱟᱜ ᱥᱟᱶᱛᱮ ᱪᱤᱱᱤ ᱢᱮᱥᱟ ᱠᱟᱛᱮᱢ ᱧᱩ ᱞᱮᱠᱷᱟᱱ ᱫᱟᱜ ᱫᱚ ᱩᱱ ᱫᱚ ᱫᱟᱜ ᱫᱚ ᱵᱟᱝ ᱵᱩᱡᱷᱟᱹᱣᱟ, ᱩᱱ ᱫᱚ ᱪᱤᱱᱤ ᱞᱮᱠᱟ ᱜᱮᱢ ᱵᱩᱡᱷᱟᱹᱣᱟ᱾ ᱚᱱᱟᱛᱮ ᱟᱫᱚ ᱥᱩᱜᱟᱨᱚᱜ ᱠᱟᱱᱟ ᱵᱚᱱ᱾ ᱥᱩᱜᱟᱨ, ᱯᱮᱥᱟᱨ, ᱮᱭ ᱪᱳᱠᱷᱮᱨ ᱨᱳᱜᱽ, ᱱᱟᱠᱮᱨ ᱨᱳᱜᱽ, ᱦᱟᱴᱮᱨ ᱨᱳᱜᱽ, ᱢᱟᱱᱮ ᱥᱟᱱᱟᱢ ᱞᱮᱠᱟ ᱨᱳᱜᱽ ᱨᱮᱜᱮ ᱛᱮᱵᱚᱱ ᱯᱮᱨᱮᱡ ᱪᱟᱵᱟ ᱟᱠᱟᱱᱟ᱾ ᱛᱚ ᱱᱤᱭᱟᱹ ᱠᱚ ᱢᱮᱱ ᱠᱟᱛᱮ ᱜᱮ, ᱪᱮᱫ ᱞᱮᱠᱟᱢ ᱵᱩᱡᱷᱟᱹᱣ ᱠᱮᱫᱟ ᱢᱟᱱᱤᱠ ᱵᱟᱹᱵᱩ, ᱱᱚᱣᱟ ᱠᱚ ᱧᱮᱞ ᱵᱟᱲᱟ ᱟᱹᱰᱤ ᱠᱟᱛᱮ? ᱵᱮᱥᱟᱜ ᱠᱟᱛᱷᱟ ᱜᱮ ᱞᱟᱹᱭ ᱟᱠᱟᱫ ᱵᱚᱱᱟ, ᱫᱟᱢᱟᱱ ᱠᱟᱛᱷᱟ ᱠᱚᱭ ᱞᱟᱹᱭ ᱟᱠᱟᱫ ᱵᱚᱱᱟ ᱛᱮᱦᱮᱧ᱾ ᱟᱨ ᱚᱱᱟ ᱫᱟᱢᱟᱱ ᱠᱟᱛᱷᱟ ᱫᱤᱥᱟᱹ ᱟᱨ ᱟᱸᱡᱚᱢ ᱵᱟᱲᱟ ᱦᱚᱪᱚᱭᱮᱫ ᱵᱚᱱᱟᱹᱧ ᱫᱤᱥᱚᱢ ᱟᱨ ᱯᱮᱲᱟ ᱵᱚᱭᱦᱟ ᱟᱨ ᱜᱟᱛᱮ ᱠᱚ᱾ ᱢᱟ ᱟᱯᱮ ᱥᱟᱱᱟᱢ ᱠᱚ ᱢᱟ ᱚᱱᱟ ᱧᱮᱞ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱱᱚᱜᱼᱚᱭ ᱵᱚᱱ ᱵᱟᱰᱟᱭᱮᱫ ᱠᱟᱱᱟ, ᱟᱨ ᱤᱧ ᱫᱚ ᱦᱚᱞᱟᱧ ᱥᱮᱴᱮᱨ ᱞᱮᱱᱟ, ᱟᱴᱷᱣᱟᱨ ᱦᱤᱞᱳᱜ ᱤᱧ ᱥᱮᱴᱮᱨ ᱠᱟᱱᱟ, ᱢᱚᱴᱟᱢᱩᱴᱤ ᱥᱮᱛᱟᱜ ᱵᱮᱞᱟ ᱥᱮᱫ ᱤᱧ ᱥᱮᱴᱮᱨ ᱞᱮᱱᱟ᱾ ᱟᱨ ᱛᱤᱥ ᱡᱚᱱᱚᱢ ᱨᱮᱦᱚᱸ ᱯᱩᱨᱩᱞᱤᱭᱟᱹ ᱫᱚ ᱵᱟᱹᱧ ᱦᱮᱡ ᱟᱠᱟᱱᱟ, ᱟᱸᱡᱚᱢ ᱟᱠᱟᱫᱟᱹᱧ ᱯᱩᱨᱩᱞᱤᱭᱟᱹ, ᱨᱚᱲ ᱛᱮᱜᱮ ᱥᱮᱨᱮᱧ ᱛᱮᱜᱮᱧ ᱟᱸᱡᱚᱢ ᱟᱠᱟᱫᱟ᱾ ᱟᱨ ᱚᱱᱠᱟ ᱚᱱᱠᱟᱛᱮ ᱯᱟᱸᱡᱟ ᱥᱮᱴᱮᱨ ᱠᱟᱛᱮ